ᱡᱩᱞᱟᱜ ᱢᱮ, ᱟᱞᱚᱢ ᱥᱟᱵᱟ, ᱡᱩᱞ ᱢᱮ᱾ ᱟᱹᱰᱤ ᱞᱚᱞᱚᱜᱼᱟ? ᱞᱚᱞᱚᱭᱮᱱᱟ? ᱪᱮᱫ? ᱡᱷᱟᱹᱞ ᱧᱚᱜ ᱞᱮᱱ ᱜᱮ ᱥᱮ, ᱡᱚᱛᱚ ᱦᱚᱲᱤᱧ ᱨᱟᱠᱟᱵ᱾ ᱟᱨ ᱱᱤᱭᱟᱹ ᱴᱟᱜ ᱨᱮᱦᱚᱸ ᱠᱚ ᱜᱚᱡ ᱠᱚᱣᱟ᱾ ᱧᱮᱞᱮᱫ ᱠᱟᱱᱟ ᱛᱚ, ᱱᱚᱣᱟ ᱫᱚ ᱠᱩᱲᱪᱟᱹ ᱵᱚᱞᱮ ᱞᱮ ᱢᱮᱥᱟᱞᱟᱜᱼᱟ᱾ ᱠᱩᱲᱪᱟᱹ ᱵᱚᱞᱮ ᱞᱮ ᱢᱮᱥᱟᱞᱟᱜ ᱠᱟᱱᱟ, ᱟᱫᱚ ᱚᱱᱟᱛᱮ ᱠᱩᱲᱪᱟᱹᱭ ᱜᱮᱫ ᱮᱫ ᱠᱟᱱᱟ, ᱧᱮᱞ ᱯᱮ᱾ ᱤᱱᱟᱹ ᱯᱚᱨᱮ ᱦᱟᱸᱜ ᱫᱷᱟᱹᱱᱤᱭᱟᱹ ᱥᱟᱠᱟᱢ ᱠᱚᱭ ᱜᱮᱫᱼᱟ, ᱫᱷᱟᱹᱱᱤᱭᱟᱹ ᱥᱟᱠᱟᱢ ᱦᱚᱸ ᱢᱮᱥᱟᱞ ᱦᱩᱭᱩᱜᱼᱟ ᱵᱚᱞᱮ, ᱚᱱᱟ ᱛᱮᱞᱮ ᱵᱟᱡᱟᱨ ᱟᱹᱜᱩ ᱠᱟᱫᱟ᱾ ᱛᱚ ᱧᱮᱞᱮᱫ ᱠᱟᱱᱟ ᱯᱮ, ᱱᱚᱣᱟ ᱫᱚ ᱤᱥᱤᱱ ᱥᱟᱹᱛ ᱦᱮᱡ ᱮᱱᱟ᱾ ᱡᱮᱴᱟ ᱱᱚᱰᱮ ᱟᱹᱞᱩ ᱠᱚ ᱵᱷᱟᱡᱟ ᱟᱠᱟᱫ, ᱚᱱᱟ ᱫᱚ ᱦᱟᱱᱟᱴᱟᱜ ᱨᱮ ᱢᱮᱥᱟᱞᱮᱫ ᱠᱟᱱᱟ᱾ ᱱᱚᱜᱼᱚᱭ ᱚᱱᱟ ᱵᱷᱟᱡᱟ ᱟᱹᱞᱩ ᱜᱮ ᱢᱮᱥᱟᱞ ᱠᱟᱛᱮ ᱦᱟᱱᱟᱴᱟᱜ ᱨᱮ ᱩᱪᱟᱹᱲ ᱠᱮᱜᱼᱟ᱾ ᱛᱚ ᱜᱟᱛᱮ, ᱧᱮᱞᱮᱫ ᱠᱟᱱᱟ ᱯᱮ, ᱠᱷᱟᱫᱽᱞᱮ ᱠᱮᱜᱼᱟᱭ, ᱥᱟᱹᱛᱟᱹᱣ ᱠᱮᱜᱼᱟᱭ᱾ ᱛᱚ ᱩᱥᱠᱮ ᱵᱟᱫᱽ ᱧᱮᱞᱚᱜ ᱠᱟᱱ ᱜᱮᱭᱟ, ᱟᱹᱰᱤ ᱨᱟᱸᱜᱟᱣ ᱡᱩᱞᱩᱜ ᱠᱟᱱᱟ ᱵᱟᱹᱲᱤ᱾ ᱵᱟᱭ ᱤᱭᱟᱹ ᱫᱟᱲᱮᱭᱟᱜᱼᱟ, ᱵᱟᱭ ᱢᱮᱱᱴᱮᱱ ᱫᱟᱲᱮᱭᱟᱜᱼᱟ᱾ ᱛᱷᱚᱲᱟ ᱧᱚᱜ ᱠᱷᱟᱫᱽᱞᱮ ᱢᱮ᱾ ᱵᱷᱟᱡᱟ ᱟᱨᱟᱜ ᱩᱛᱟᱹᱨ ᱠᱮᱜᱼᱟᱢ, ᱧᱮᱞ ᱫᱟᱢ? ᱵᱷᱟᱡᱟ ᱟᱨᱟᱜ ᱩᱛᱟᱹᱨ ᱮᱱᱟ᱾ ᱱᱚᱜᱼᱚᱭ ᱢᱤᱫᱴᱮᱡ ᱫᱤᱯᱤᱞ ᱟᱹᱜᱩᱭᱮᱫ ᱛᱟᱞᱮᱭᱟ, ᱥᱟᱵ ᱟᱹᱜᱩ ᱠᱮᱫ ᱛᱟᱞᱮᱭᱟ᱾ ᱱᱚᱜᱼᱚᱭ ᱵᱮᱜᱽ ᱨᱮ, ᱩᱥᱠᱮ ᱵᱟᱫᱽ ᱛᱤ ᱨᱮᱦᱚᱸ ᱢᱮᱱᱟᱜᱼᱟ᱾ ᱚᱸᱰᱮ ᱜᱮ, ᱚᱸᱰᱮ, ᱚᱸᱰᱮ, ᱚᱸᱰᱮ ᱜᱮ᱾ ᱦᱚᱲ ᱢᱟᱞᱮ ᱦᱮᱡ ᱠᱟᱱ, ᱦᱮᱡ ᱠᱟᱱ, ᱱᱤᱛ ᱦᱚᱸ ᱟᱹᱣᱨᱤ ᱞᱮ ᱦᱮᱡ ᱪᱟᱵᱟᱜ ᱜᱟᱛᱮ ᱠᱚ᱾ ᱦᱤᱡᱩᱜ ᱛᱮᱜᱮ ᱢᱮᱱᱟᱜ ᱞᱮᱭᱟ ᱦᱚᱲ, ᱦᱟᱱᱮ ᱚᱱᱟ ᱧᱮᱞᱮᱫ ᱠᱟᱱᱟ ᱯᱮ, ᱟᱹᱣᱨᱤ ᱞᱮ ᱦᱮᱡ ᱪᱟᱵᱟᱜᱼᱟ᱾ ᱡᱚᱠᱷᱚᱱ ᱞᱮ ᱦᱮᱡ ᱪᱟᱵᱟᱜᱼᱟ ᱛᱚᱠᱷᱚᱱ ᱦᱟᱸᱜ ᱧᱮᱞᱮᱫ ᱠᱟᱱᱟ ᱯᱮ, ᱫᱷᱟᱹᱱᱤᱭᱟᱹ ᱥᱟᱠᱟᱢ ᱱᱚᱣᱟ ᱫᱚ ᱞᱟᱜᱟᱣ ᱠᱟᱱᱟ᱾ ᱛᱮᱭᱟᱨ ᱠᱟᱱᱟ᱾ ᱱᱚᱜᱼᱚᱭ ᱯᱮ ᱧᱮᱞ ᱮᱫᱟ, ᱟᱞᱮ ᱥᱮᱱᱟᱜ ᱫᱤᱥᱚᱢ ᱱᱟᱡᱟᱨᱟ ᱦᱚᱸ ᱛᱷᱚᱲᱟ ᱜᱟᱱ ᱧᱮᱞ ᱯᱮ, ᱚᱠᱟ ᱞᱮᱠᱟᱱ ᱡᱟᱭᱜᱟ ᱨᱮᱞᱮ ᱯᱤᱠᱱᱤᱠᱚᱜ ᱠᱟᱱᱟ ᱥᱮᱞᱮ ᱯᱟᱨᱴᱤᱭᱮᱫᱟ, ᱧᱮᱞ ᱛᱟᱵᱚᱱ ᱯᱮ᱾ ᱚᱱᱟ ᱦᱚᱸ ᱛᱷᱚᱲᱟ ᱜᱟᱱᱤᱧ ᱫᱮᱠᱷᱟᱣ ᱟᱵᱮᱱ ᱠᱟᱱᱟ᱾ ᱦᱟᱱᱟ ᱱᱟᱠᱷᱟ ᱫᱚ ᱡᱚᱞᱟ ᱠᱟᱱᱟ, ᱡᱚᱞᱟ ᱟᱲᱮ ᱠᱟᱱᱟ ᱚᱱᱟ ᱫᱚ᱾ ᱢᱤᱫ ᱫᱤᱱ ᱦᱟᱸᱜ ᱤᱧ ᱫᱮᱠᱷᱟᱣ ᱟᱵᱚᱱᱟ, ᱪᱟᱞᱟᱜ ᱟᱹᱧ ᱦᱟᱸᱜ ᱚᱱᱛᱮ ᱦᱚᱸ᱾ ᱦᱮᱸ, ᱪᱮᱫ ᱞᱮᱠᱟ ᱚᱱᱛᱮᱱᱟᱜ ᱱᱟᱡᱟᱨᱟ ᱢᱮᱱᱟᱜᱼᱟ, ᱪᱮᱫ ᱞᱮᱠᱟ ᱧᱮᱞᱚᱜ ᱠᱟᱱᱟ ᱚᱱᱛᱮᱱᱟᱜ ᱫᱤᱥᱚᱢ᱾ ᱛᱚ ᱦᱚᱸᱜᱼᱚᱭ ᱯᱮ ᱧᱮᱞᱮᱫ ᱠᱟᱱᱟ, ᱤᱥᱤᱱ ᱥᱟᱹᱛ ᱠᱟᱜᱼᱟ ᱞᱮ ᱥᱟᱱᱟᱢᱟᱜ᱾ ᱥᱟᱱᱟᱢᱟᱜ ᱫᱚ ᱵᱟᱝ, ᱩᱛᱩ ᱞᱮ ᱤᱥᱤᱱ ᱠᱟᱜᱼᱟ, ᱟᱫᱚ ᱵᱟᱫ ᱵᱟᱹᱠᱤ ᱫᱚ ᱟᱹᱣᱨᱤ ᱞᱮ ᱤᱥᱤᱱᱟ᱾ ᱦᱳᱭ, ᱚᱸᱰᱮ᱾ ᱛᱚ ᱜᱟᱛᱮ ᱠᱚ, ᱧᱮᱞᱮᱫ ᱠᱟᱱᱟ ᱯᱮ, ᱦᱚᱸᱜᱼᱚᱭ ᱱᱤᱛᱚᱜ ᱪᱟᱣᱞᱮ ᱞᱮ ᱟᱹᱨᱩᱵ ᱮᱫ ᱠᱟᱱᱟ᱾ ᱪᱟᱣᱞᱮ ᱟᱹᱨᱩᱵ ᱵᱟᱲᱟ ᱠᱟᱛᱮ ᱠᱷᱟᱫᱽᱞᱮ ᱦᱩᱭᱩᱜᱼᱟ, ᱛᱚ ᱟᱨ ᱵᱟᱝᱠᱷᱟᱱ ᱵᱟᱝ ᱦᱩᱭᱩᱜ ᱠᱟᱱᱟ᱾ ᱛᱚ ᱟᱵᱚ ᱦᱚᱲᱟᱜ ᱫᱚ ᱟᱭᱢᱟ ᱨᱚᱠᱚᱢ ᱟᱹᱰᱤ ᱥᱟᱯᱷᱟ ᱥᱟᱹᱯᱷᱤ ᱡᱚᱢ ᱦᱚᱲ ᱠᱟᱱᱟ ᱵᱚᱱ, ᱤᱱᱠᱟ ᱛᱮᱫᱚ ᱵᱟᱵᱚᱱ ᱠᱷᱟᱫᱽᱞᱮ ᱫᱟᱲᱮᱜ ᱜᱮᱭᱟ᱾ ᱟᱫᱚ ᱚᱱᱟᱛᱮ ᱪᱟᱣᱞᱮ ᱟᱹᱨᱩᱵ ᱮᱫ ᱠᱟᱱᱟ, ᱟᱨ ᱚᱱᱟ ᱥᱟᱶᱛᱮ ᱟᱹᱰᱤ ᱯᱮ ᱧᱮᱞᱚᱜ ᱠᱟᱱ᱾ ᱢᱟᱹᱡᱷᱤ ᱠᱚ ᱧᱮᱞᱚᱜ ᱠᱟᱱᱟ, ᱢᱟᱹᱡᱷᱤ ᱠᱚ ᱞᱟᱯᱮᱫ ᱫᱚ᱾ ᱡᱳᱨ ᱧᱚᱜ ᱠᱚᱭᱚᱜ ᱯᱮ, ᱟᱨ ᱚᱱᱠᱟ ᱯᱮ, ᱚᱱᱟ ᱫᱚ ᱡᱤᱞ ᱠᱩᱴᱤ ᱠᱟᱱ ᱛᱟᱞᱮᱭᱟ᱾ ᱵᱟᱠᱷᱟᱡ ᱫᱚ ᱨᱚᱲ ᱯᱮ ᱮᱱᱛᱮ, ᱵᱟᱯᱮ ᱨᱚᱲ ᱞᱮᱠᱷᱟᱡ ᱫᱚ ᱟᱯᱮ ᱫᱚ᱾ ᱡᱤᱞ ᱠᱩᱴᱤ ᱩᱫᱩᱜ ᱯᱮ᱾ ᱟᱨ ᱱᱚᱣᱟ ᱫᱚ ᱯᱟᱯᱚᱲ, ᱱᱚᱣᱟ ᱫᱚ ᱡᱤᱞ ᱠᱩᱴᱤ᱾ ᱱᱚᱣᱟ ᱫᱚ ᱡᱤᱞ ᱠᱩᱴᱤ ᱛᱟᱞᱮ᱾ ᱤᱧ ᱢᱟ ᱟᱹᱰᱤ ᱞᱟᱹᱴᱩᱣᱟᱜ ᱦᱚᱸᱜᱼᱚᱭ᱾ ᱦᱟᱸᱰᱮ᱾ ᱱᱚᱜᱼᱚᱭ ᱯᱟᱯᱚᱲ᱾ ᱪᱮᱨᱦᱟ ᱛᱷᱟᱹᱨᱤ ᱞᱮ ᱡᱚᱢ ᱫᱟ᱾ ᱨᱮᱭᱟᱜ ᱞᱮ ᱡᱚᱢ ᱧᱩ ᱠᱟᱱᱟ ᱵᱟᱹᱭᱦᱟᱹᱲ ᱨᱮ᱾ ᱦᱮᱸ᱾ ᱟᱹᱰᱤ ᱥᱤᱵᱤᱞ ᱠᱟᱱ᱾ ᱚᱠᱚᱭ ᱫᱟᱠᱟ, ᱟᱢ ᱫᱟᱠᱟ ᱢᱤᱫ? ᱛᱚ, ᱧᱮᱞᱮᱫ ᱠᱟᱱᱟ ᱯᱮ ᱜᱟᱛᱮ ᱠᱚ, ᱫᱟᱠᱟ ᱩᱛᱩ ᱥᱟᱶᱛᱮ, ᱚᱱᱟ ᱥᱟᱶᱛᱮ ᱟᱭᱢᱟ ᱰᱷᱮᱨ ᱟᱭᱴᱮᱢ ᱞᱮ ᱠᱚᱨᱟᱣ ᱠᱟᱜᱼᱟ, ᱡᱮᱦᱮᱛᱩ ᱦᱮᱱᱟᱱ ᱨᱮᱧ ᱞᱟᱹᱭᱟᱫ ᱵᱚᱱ ᱛᱟᱦᱮᱱᱟ᱾ ᱱᱚᱜᱼᱚ ᱱᱚᱣᱟ ᱫᱚ ᱡᱤᱞᱟᱹᱯᱤ ᱠᱟᱱᱟ, ᱧᱮᱞᱮᱫ ᱠᱟᱱ ᱜᱮᱭᱟ ᱯᱮ᱾ ᱛᱚ, ᱡᱚᱛᱚ ᱦᱚᱲ ᱜᱮᱵᱚᱱ ᱧᱮᱞ ᱴᱷᱤᱠᱟᱜ ᱜᱮᱭᱟ ᱯᱟᱥᱮᱡ, ᱱᱚᱣᱟ ᱫᱚ ᱡᱤᱞᱟᱹᱯᱤ ᱠᱟᱱᱟ᱾ ᱟᱫᱚ ᱱᱤᱛᱚᱜ ᱮᱢᱟ ᱠᱚ ᱠᱟᱱᱟ᱾ ᱡᱤᱞᱟᱹᱯᱤ ᱚᱱᱠᱟᱭ ᱢᱮ᱾ ᱟᱯᱮ ᱥᱮᱫ ᱫᱚ ᱪᱮᱫ ᱠᱚ ᱢᱮᱛᱟᱜᱼᱟ? ᱟᱞᱮ ᱥᱮᱫ ᱫᱚᱠᱚ ᱢᱮᱛᱟᱜᱼᱟ ᱡᱤᱞᱟᱹᱯᱤ᱾ ᱦᱮᱸ, ᱟᱯᱮ ᱥᱮᱫ ᱫᱚ ᱪᱮᱫ ᱠᱚ ᱢᱮᱛᱟᱜᱼᱟ? ᱟᱞᱮ ᱥᱮᱫ ᱫᱚ ᱡᱤᱞᱟᱹᱯᱤ ᱠᱚ ᱢᱮᱛᱟᱜᱼᱟ᱾ ᱟᱫᱚ ᱚᱱᱟ ᱛᱮᱜᱤᱧ ᱞᱟᱹᱭᱮᱫ ᱠᱟᱱ ᱛᱟᱦᱮᱱᱟ, ᱡᱤᱞᱟᱹᱯᱤ ᱠᱟᱱᱟ ᱱᱚᱣᱟ ᱫᱚ᱾ ᱵᱟᱝ ᱡᱚᱢᱟ? ᱩᱱᱤ ᱛᱟᱦᱞᱮ ᱮᱢᱟᱭ ᱢᱮ, ᱮᱢᱟᱭ ᱢᱮ, ᱮᱢᱟᱭ ᱢᱮ᱾ ᱱᱚᱣᱟ ᱫᱚ ᱦᱩᱲᱩ ᱜᱮᱫ ᱢᱩᱪᱟᱹᱫ ᱨᱮᱱᱟᱜ ᱡᱚᱢ ᱧᱩ ᱠᱟᱱᱟ, ᱵᱟᱠᱷᱟᱡ ᱫᱚ ᱡᱩᱫᱟᱹ ᱜᱮᱯᱮ ᱜᱩᱱᱟᱹᱱᱚᱜᱼᱟ, ᱪᱮᱫᱟᱜ ᱥᱮ ᱯᱤᱠᱱᱤᱠᱚᱜ ᱫᱤᱱ ᱦᱚᱸ ᱵᱚᱞᱮ ᱟᱹᱣᱨᱤ ᱛᱤᱭᱳᱜᱚᱜᱼᱟ ᱠᱚ ᱞᱟᱹᱭᱫᱟ᱾ ᱟᱫᱚ ᱚᱱᱟ ᱞᱟᱦᱟ ᱨᱮᱜᱮ ᱵᱚᱞᱮ ᱟᱞᱮ ᱫᱚ ᱚᱱᱟ ᱦᱩᱲᱩ ᱜᱮᱫ ᱢᱩᱪᱟᱹᱫ ᱨᱮᱱᱟᱜ ᱠᱟᱱ ᱛᱟᱞᱮᱭᱟ ᱡᱚᱢ ᱧᱩ᱾ ᱵᱟᱭ ᱡᱚᱢᱟ ᱩᱱᱤ, ᱩᱱᱤ ᱢᱟ᱾ ᱚᱠᱚᱭ ᱵᱟᱭ ᱡᱚᱢᱟ? ᱩᱱᱤ᱾ ᱚᱠᱚᱭᱴᱟᱜ ᱠᱟᱱᱟᱭ ᱭᱟ? ᱯᱷᱩᱞᱤᱭᱟᱹ ᱜᱤᱫᱽᱨᱟᱹ? ᱦᱮᱸ, ᱯᱷᱩᱞᱤᱭᱟᱹ ᱜᱤᱫᱽᱨᱟᱹ ᱵᱟᱭ ᱡᱚᱢᱟ ᱡᱤᱞᱟᱹᱯᱤ᱾ ᱛᱚ ᱜᱟᱛᱮ ᱠᱚ, ᱧᱮᱞᱮᱫ ᱠᱟᱱᱟ ᱯᱮ, ᱯᱷᱟᱭᱱᱟᱞᱤ ᱟᱞᱮ ᱥᱮᱱ ᱱᱤᱛᱚᱜ ᱫᱚ ᱫᱟᱠᱟ ᱡᱚᱢ ᱞᱮ ᱫᱩᱲᱩᱵ ᱥᱟᱹᱛᱟᱹᱣ ᱠᱟᱱᱟ ᱡᱚᱛᱚ ᱦᱚᱲ ᱜᱮ, ᱢᱚᱴᱟᱢᱩᱴᱤ ᱞᱟᱹᱴᱩ ᱦᱚᱲ ᱠᱚ᱾ ᱢᱟᱱᱮ ᱠᱟᱹᱴᱤᱡ ᱜᱤᱫᱽᱨᱟᱹ ᱫᱚᱠᱚ ᱡᱚᱢ ᱵᱷᱟᱜᱟᱣᱱᱟ, ᱱᱤᱛᱚᱜ ᱟᱞᱮ ᱠᱚ ᱱᱤᱛᱚᱜ ᱞᱮ ᱫᱩᱲᱩᱵ ᱥᱟᱹᱛᱟᱹᱜ ᱠᱟᱱᱟ, ᱱᱚᱜᱼᱚᱭ ᱧᱮᱞ ᱛᱟᱵᱚᱱ ᱯᱮ᱾ ᱦᱮᱸ ᱜᱟᱛᱮ ᱠᱚ, ᱯᱷᱟᱭᱱᱟᱞᱤ ᱱᱤᱛᱚᱜ ᱫᱚ ᱤᱧ ᱦᱚᱸᱧ ᱫᱩᱲᱩᱵ ᱮᱱ ᱛᱟᱵᱚᱱᱟ, ᱧᱮᱞᱮᱫ ᱠᱟᱱᱟ ᱯᱮ᱾ ᱱᱚᱰᱮ ᱠᱚ ᱮᱢ ᱠᱟᱣᱫᱤᱧᱟ, ᱱᱚᱣᱟ ᱫᱚ ᱯᱟᱯᱚᱲ ᱠᱟᱱᱟ, ᱚᱱᱟ ᱫᱚ ᱩᱛᱩ ᱠᱟᱱ ᱛᱟᱵᱚᱱᱟ, ᱴᱷᱤᱠ ᱜᱮᱭᱟ᱾ ᱛᱚ ᱪᱚᱞᱚ ᱵᱚᱱ ᱡᱚᱡᱚᱢ ᱵᱚᱱ ᱮᱛᱚᱦᱚᱵ ᱞᱮᱱ ᱜᱮ᱾ ᱟᱨ ᱵᱟᱝ ᱫᱮᱨᱤ ᱠᱟᱛᱮ, ᱪᱮᱫᱟᱜ ᱥᱮ ᱟᱭᱢᱟ ᱰᱷᱮᱨ ᱧᱤᱫᱟᱹᱭᱮᱱᱟ, ᱛᱚ ᱯᱷᱟᱴᱟᱯᱷᱟᱴ ᱡᱚᱢ ᱠᱟᱛᱮ ᱵᱚᱱ ᱪᱟᱞᱟᱜᱼᱟ ᱚᱲᱟᱜ ᱛᱮ, ᱴᱷᱤᱠ ᱜᱮᱭᱟ᱾ ᱛᱚ ᱪᱚᱞᱚ ᱵᱚᱱ ᱡᱚᱡᱚᱢ ᱤᱧ ᱮᱦᱚᱵ ᱞᱮᱱ ᱜᱮ, ᱢᱟ ᱛᱚᱵᱮ᱾ ᱦᱟᱭ ᱜᱟᱛᱮ ᱠᱚ, ᱧᱮᱞᱮᱫ ᱠᱟᱱᱟ ᱯᱮ ᱛᱚ, ᱱᱤᱱᱟᱹᱜ ᱧᱤᱫᱟᱹ ᱞᱮ ᱨᱩᱣᱟᱹᱲ ᱦᱮᱡ ᱮᱱᱟᱞᱮ ᱟᱹᱠᱷᱤᱨ ᱱᱤᱛᱚᱜ ᱫᱚ, ᱡᱟᱦᱟᱸ ᱫᱚ ᱦᱟᱸᱰᱮ ᱞᱮ ᱛᱟᱦᱮᱸ ᱠᱟᱱᱟ, ᱡᱟᱦᱟᱸ ᱫᱚ ᱦᱟᱸᱰᱮ ᱞᱮ ᱛᱟᱦᱮᱸ ᱠᱟᱱᱟ, ᱚᱸᱰᱮ ᱠᱷᱚᱱ ᱞᱮ ᱨᱩᱣᱟᱹᱲ ᱦᱮᱡ ᱮᱱᱟ᱾ ᱦᱚᱸᱜᱼᱚᱭ ᱱᱤᱛᱚᱜ ᱱᱤᱱᱟᱹᱜ ᱧᱤᱫᱟᱹ ᱡᱚᱢ ᱵᱷᱟᱜᱟᱣ ᱵᱟᱲᱟ ᱠᱟᱛᱮ ᱞᱮ ᱥᱟᱹᱛᱟᱹᱣ ᱦᱮᱡ ᱠᱟᱱᱟ᱾ ᱛᱚ ᱧᱮᱞᱮᱫ ᱞᱮᱭᱟ ᱯᱮ, ᱦᱟᱱᱠᱩ ᱦᱟᱱᱛᱮ ᱨᱮᱠᱚ ᱧᱮᱞ ᱧᱟᱢᱚᱜ ᱠᱟᱱᱟ ᱱᱟᱥᱮ ᱱᱟᱥᱮ᱾ ᱛᱚ ᱪᱚᱞᱚ ᱵᱚᱱ ᱛᱟᱭᱱᱚᱢ ᱥᱮᱱᱟᱜ ᱵᱮᱠ ᱠᱮᱢᱮᱨᱟ ᱛᱮ ᱧᱮᱞ ᱦᱚᱪᱚ ᱵᱚᱱᱟ, ᱴᱷᱤᱠ ᱜᱮᱭᱟ? ᱦᱟᱯᱮ, ᱵᱟᱝ ᱵᱩᱡᱷᱟᱹᱜ ᱠᱟᱱᱟ ᱵᱟᱠᱷᱟᱡ᱾ ᱧᱮᱞᱮᱫ ᱠᱚᱣᱟ ᱯᱮ ᱜᱟᱛᱮ ᱠᱚ, ᱱᱩᱠᱩ ᱱᱚᱰᱮ ᱠᱚ ᱦᱮᱡ ᱥᱟᱹᱛᱟᱹᱣ ᱪᱟᱵᱟᱭᱮᱱᱟᱞᱮ, ᱴᱷᱟᱢᱟᱭ ᱴᱷᱩᱠᱟᱹ ᱡᱚᱛᱚ ᱞᱮ ᱟᱹᱜᱩ ᱪᱟᱵᱟ ᱠᱮᱜᱼᱟ᱾ ᱦᱳᱭ᱾ ᱛᱚ ᱜᱟᱛᱮ ᱠᱚ, ᱯᱷᱟᱭᱱᱟᱞᱤ ᱧᱮᱞᱮᱫ ᱠᱟᱱᱟ ᱯᱮ, ᱱᱚᱰᱮ ᱟᱹᱜᱩ ᱠᱟᱛᱮ ᱛᱮᱦᱮᱧ ᱟᱭᱢᱟ ᱰᱷᱮᱨ ᱵᱷᱟᱜᱽ ᱵᱟᱴᱨᱟ ᱠᱮᱫᱟᱞᱮ, ᱟᱭᱢᱟ ᱰᱷᱮᱨ ᱧᱮᱞ ᱛᱟᱵᱚᱱ ᱯᱮ᱾ ᱟᱭᱢᱟ ᱰᱷᱮᱨ ᱪᱮᱫ ᱠᱚᱪᱚ ᱱᱚᱝᱠᱟᱛᱮ ᱯᱮᱸᱭᱟᱡᱽ ᱠᱚ, ᱟᱫᱷᱮ ᱠᱚ, ᱦᱮᱸ, ᱱᱚᱣᱟ ᱫᱚ ᱵᱟᱹᱲᱛᱤᱭᱟᱜ ᱠᱟᱱᱟ ᱮᱠᱷᱮᱱ ᱵᱚᱞᱮ, ᱡᱟᱦᱟᱸ ᱫᱚᱞᱮ ᱵᱟᱡᱟᱨ ᱥᱟᱨᱮᱡ ᱞᱮᱫᱟ, ᱞᱟᱜᱟᱣ ᱥᱟᱨᱮᱡ ᱠᱟᱱᱟ ᱚᱱᱟ ᱫᱚ ᱮᱠᱷᱮᱱ᱾ ᱛᱚ ᱦᱟᱱᱮ ᱦᱟᱸᱰᱮ ᱦᱚᱸ ᱧᱮᱞ ᱛᱟᱵᱚᱱ ᱯᱮ᱾ ᱦᱟᱸᱰᱮ ᱫᱚ ᱚᱱᱟ ᱡᱤᱞᱟᱹᱯᱤ ᱟᱨ ᱚᱱᱟ ᱪᱮᱫ ᱠᱟᱱᱟ, ᱢᱤᱥᱴᱤ ᱠᱟᱱᱟ᱾ ᱦᱮᱸ, ᱦᱳᱭ, ᱚᱱᱟ ᱫᱚ, ᱦᱳᱭ, ᱚᱱᱟ ᱫᱚ ᱵᱷᱟᱜᱽ ᱠᱟᱱᱟ᱾ ᱦᱮᱸ᱾ ᱢᱟᱱᱮ ᱚᱲᱟᱜ ᱨᱮᱱ ᱚᱠᱚᱭ ᱠᱚ ᱵᱟᱠᱚ ᱥᱮᱱ ᱟᱠᱟᱱ ᱛᱟᱞᱮᱭᱟ, ᱩᱱᱠᱩ ᱵᱟᱠᱷᱨᱟ ᱛᱮ ᱱᱚᱣᱟ ᱫᱚᱞᱮ ᱡᱩᱲᱩ ᱠᱟᱫᱟ᱾ ᱟᱞᱮ ᱫᱚ ᱡᱟ ᱡᱚᱢᱟᱜ ᱫᱚᱞᱮ ᱡᱚᱢ ᱠᱮᱫᱟ ᱵᱟᱹᱭᱦᱟᱹᱲ ᱨᱮ᱾ ᱦᱮᱸ᱾ ᱛᱚ ᱧᱮᱞ ᱛᱟᱵᱚᱱ ᱯᱮ, ᱱᱚᱜᱼᱚᱭ ᱟᱹᱞᱩ ᱠᱚ ᱡᱚᱛᱚ ᱜᱮ ᱥᱟᱨᱮᱡ ᱠᱟᱱᱟ, ᱡᱚᱛᱚ ᱜᱮᱞᱮ ᱦᱟᱹᱴᱤᱧ ᱮᱫᱟ᱾ ᱡᱮᱦᱮᱛᱩ ᱚᱱᱟ ᱫᱚ ᱛᱤᱱᱟᱹᱜ ᱜᱟᱱ ᱞᱮ ᱫᱚᱞ ᱞᱮᱱᱟ ᱦᱚᱲ, ᱦᱩᱲᱩ ᱜᱮᱫ ᱦᱚᱲ, ᱚᱱᱟᱛᱮ ᱤᱱᱟᱹᱜ ᱦᱚᱲ ᱞᱮ ᱦᱟᱹᱴᱤᱧ ᱡᱚᱱᱟᱜ ᱠᱟᱱᱟ ᱚᱱᱟ ᱫᱚ᱾ ᱧᱮᱞ ᱛᱟᱵᱚᱱ ᱯᱮ᱾ ᱚᱱᱟ ᱱᱚᱣᱟ ᱵᱮᱜᱽ ᱨᱮ ᱦᱟᱹᱴᱤᱧ ᱢᱮ, ᱵᱮᱜᱽ ᱨᱮ ᱵᱷᱚᱨᱟᱣ ᱢᱮ᱾ ᱚᱱᱟ ᱥᱟᱶᱛᱮ ᱟᱭᱢᱟ ᱰᱷᱮᱨ ᱦᱚᱲ ᱢᱮᱱᱟᱜ ᱞᱮᱭᱟ, ᱫᱩᱲᱩᱵ ᱥᱟᱸᱜᱮ, ᱧᱮᱞ ᱥᱟᱸᱜᱮ ᱦᱚᱲ, ᱱᱩᱠᱩ ᱱᱚᱝᱠᱟᱛᱮ᱾ ᱡᱚᱛᱚ ᱦᱚᱲ ᱜᱮ, ᱦᱮᱸ᱾ ᱦᱮᱸ, ᱨᱮᱭᱟᱲ ᱫᱤᱱ ᱠᱟᱱᱟ ᱛᱚ, ᱨᱮᱭᱟᱲ ᱜᱮᱭᱟ᱾ ᱟᱫᱷᱮ ᱯᱮᱸᱭᱟᱡᱽ ᱵᱟᱹᱧ ᱮᱢ ᱠᱟᱜ ᱢᱮ, ᱦᱟᱝ? ᱴᱷᱤᱠ ᱜᱮᱭᱟ, ᱢᱟ ᱛᱚᱵᱮ ᱜᱟᱛᱮ ᱠᱚ, ᱵᱷᱤᱰᱤᱭᱳ ᱱᱚᱰᱮ ᱜᱤᱧ ᱢᱩᱪᱟᱹᱫ ᱮᱫ ᱛᱟᱵᱚᱱᱟ᱾ ᱧᱟᱯᱟᱢ ᱟᱵᱚᱱ ᱟᱨᱦᱚᱸ ᱛᱟᱭᱚᱢᱟᱜ ᱵᱷᱤᱰᱤᱭᱳ ᱨᱮ᱾ ᱢᱟ ᱛᱚᱵᱮ ᱡᱚᱛᱚ ᱠᱚ ᱧᱤᱫᱟᱹ ᱡᱚᱦᱟᱨ᱾